ᱛᱚᱵᱮ ᱠᱚᱲᱟ ᱠᱚ, ᱟᱜᱟᱨ ᱟᱯᱮ ᱡᱟᱦᱟᱸᱭ ᱥᱟᱶ ᱟᱹᱰᱤ ᱞᱚᱵᱷ ᱟᱨ ᱟᱹᱰᱤ ᱢᱚᱡᱽ, ᱟᱹᱰᱤ ᱫᱤᱱ, ᱟᱭᱢᱟ ᱫᱤᱱ ᱯᱮ ᱫᱩᱞᱟᱹᱲ ᱠᱟᱫᱟ, ᱯᱮ ᱞᱚᱵᱷ ᱠᱟᱫᱟ ᱯᱮ, ᱯᱨᱮᱢ ᱠᱟᱫᱟ ᱯᱮ, ᱛᱚ ᱯᱞᱤᱡᱽ ᱚᱱᱠᱟᱱ ᱠᱚᱲᱟ ᱠᱚ ᱨᱤᱠᱩᱭᱮᱥᱴ ᱛᱟᱦᱮᱱ ᱠᱟᱱᱟ ᱠᱤ ᱯᱞᱤᱡᱽ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ᱾ ᱛᱚᱵᱮ ᱯᱟᱛᱟ ᱪᱟᱞᱟ ᱯᱮ ᱟᱠᱷᱤᱨ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱛᱤᱱᱟᱹᱜ ᱫᱚᱨᱫᱽᱱᱟᱠ ᱟᱨ ᱛᱤᱱᱟᱹᱜ ᱢᱳᱴᱤᱵᱷᱮᱥᱚᱱ ᱮᱞᱵᱟᱢ ᱵᱷᱤᱰᱤᱭᱳ ᱦᱩᱭᱩᱜ ᱵᱟᱞᱟ ᱢᱮᱱᱟᱜᱼᱟ, ᱡᱟᱦᱟᱸ ᱫᱚ ᱟᱵᱚᱨᱮᱱ ᱡᱟᱦᱟᱸ ᱪᱮᱫ ᱠᱚ ᱢᱮᱱᱟ, ᱟᱢ ᱡᱟᱦᱟᱸᱭ ᱥᱟᱛᱮᱢ ᱫᱩᱞᱟᱹᱲ ᱠᱟᱫᱟ ᱟᱨ ᱫᱩᱞᱟᱹᱲ ᱠᱟᱛᱮ ᱩᱱᱤ ᱵᱟᱵᱮᱱ ᱟᱯᱱᱟᱨ ᱫᱟᱲᱮᱭᱟᱜ ᱠᱟᱱᱟ, ᱮᱴᱟᱜ ᱦᱚᱲ ᱠᱚ ᱵᱟᱯᱞᱟᱭᱮᱫ ᱠᱟᱱᱟ, ᱭᱟ ᱯᱷᱤᱨ ᱟᱢ ᱠᱚ ᱵᱟᱯᱞᱟᱭᱮᱫ ᱢᱮᱭᱟ, ᱭᱟ ᱯᱷᱤᱨ ᱠᱩᱲᱤ ᱠᱚ ᱵᱟᱯᱞᱟᱭᱮᱫ ᱛᱟᱢᱟ ᱟᱢᱨᱮᱱ ᱜᱟᱨᱞᱯᱷᱨᱮᱱᱰ᱾ ᱛᱚ ᱚᱱᱠᱟᱱ ᱥᱤᱪᱩᱭᱮᱥᱚᱱ ᱨᱮ ᱟᱯᱮ ᱩᱱᱤ ᱵᱟᱯᱮ ᱦᱤᱲᱤᱧ ᱫᱟᱲᱮᱭᱟᱭ ᱠᱟᱱᱟ, ᱵᱟᱯᱞᱟ ᱠᱟᱛᱮ ᱦᱚᱸ ᱫᱩᱞᱟᱹᱲ ᱯᱮ ᱢᱮᱱᱟ ᱥᱮ ᱵᱟᱝ? ᱛᱚ ᱪᱮᱫ ᱞᱮᱠᱟ ᱯᱮ ᱫᱩᱞᱟᱹᱲᱟ ᱟᱨ ᱪᱮᱫ ᱞᱮᱠᱟ ᱯᱮ ᱫᱩᱞᱟᱹᱲ ᱫᱮᱭᱟ, ᱚᱱᱟ ᱫᱚ ᱱᱤᱭᱟᱹ ᱵᱷᱤᱰᱤᱭᱳ ᱨᱮᱜᱮ ᱯᱟᱛᱟ ᱪᱟᱞᱟ ᱯᱮ ᱟᱹᱠᱷᱤᱨ᱾ ᱟᱨ ᱫᱩᱞᱟᱹᱲ ᱦᱚᱸᱯᱮ ᱪᱮᱫᱟ ᱟᱹᱠᱷᱤᱨ ᱪᱮᱫ ᱞᱮᱠᱟ ᱠᱟᱛᱮ ᱵᱟᱯᱞᱟ ᱠᱟᱛᱮ ᱦᱚᱸ ᱫᱩᱞᱟᱹᱲ ᱫᱟᱲᱮᱭᱟᱠᱚ ᱠᱟᱱᱟ᱾ ᱪᱮᱫᱟᱜ ᱥᱮ ᱱᱮᱛᱟᱨ ᱦᱮᱡ ᱠᱟᱱᱟ ᱥᱳᱥᱟᱞ ᱢᱤᱰᱤᱭᱟ, ᱡᱟᱦᱟᱸ ᱫᱚᱠᱚ ᱢᱮᱛᱟᱜᱼᱟ ᱤᱱᱥᱴᱟᱜᱨᱟᱢ, ᱦᱳᱣᱟᱴᱥᱮᱯ, ᱴᱩᱭᱴᱟᱨ ᱭᱟ ᱯᱷᱤᱨ ᱯᱷᱮᱥᱵᱩᱠ, ᱟᱭᱢᱟ ᱞᱮᱠᱟᱱ ᱪᱤᱡᱽ ᱨᱮ ᱟᱯᱮᱨᱮᱱ ᱜᱟᱨᱞᱯᱷᱨᱮᱱᱰ ᱥᱟᱶ ᱯᱮ ᱨᱚᱯᱚᱲ ᱫᱟᱲᱮᱭᱟᱜᱼᱟ, ᱯᱮ ᱧᱟᱯᱟᱢ ᱫᱟᱲᱮᱭᱟᱜᱼᱟ᱾ ᱜᱟᱛᱮ ᱜᱟᱛᱮ ᱞᱟᱝ ᱛᱟᱦᱮᱸ ᱠᱟᱱᱟ ᱠᱟᱨᱟᱢ ᱰᱟᱹᱨ, ᱯᱤᱲᱣᱟᱹ ᱜᱟᱛᱮ ᱦᱚᱪᱚ ᱪᱟᱵᱟᱭᱮᱱᱟ᱾